ᱠᱩᱢᱨᱟᱹ ᱦᱩᱲᱤ ᱵᱚᱱ ᱫᱮᱡᱚᱜᱼᱟ ᱛᱮᱦᱮᱧ ᱫᱚ᱾ ᱱᱚᱣᱟ ᱫᱚ ᱦᱩᱭᱩᱜ ᱠᱟᱱᱟ ᱟᱞᱮᱭᱟᱜ ᱠᱩᱢᱨᱟᱹ ᱦᱩᱲᱤ᱾ ᱵᱩᱨᱩ ᱪᱮᱛᱟᱱ, ᱠᱩᱢᱨᱟᱹ ᱦᱩᱲᱤ ᱚᱱᱟ ᱵᱩᱨᱩ ᱪᱮᱛᱟᱱ ᱵᱚᱱ ᱫᱮᱡᱚᱜᱼᱟ᱾ ᱦᱮᱸ, ᱱᱚᱰᱮ ᱫᱚ ᱵᱩᱰᱷᱤ ᱟᱨ ᱦᱟᱲᱟᱢ ᱠᱤᱱ ᱧᱟᱯᱟᱢ ᱞᱮᱱ ᱛᱟᱦᱮᱱᱟ, ᱚᱱᱟ ᱠᱷᱟᱹᱛᱤᱨ ᱛᱮ ᱠᱩᱢᱨᱟᱹ ᱦᱩᱲᱤ᱾ ᱦᱳᱭ᱾ ᱟᱨ ᱱᱚᱰᱮ ᱫᱚ ᱠᱩᱢᱵᱷᱤᱨ ᱫᱷᱤᱨᱤ ᱢᱮᱱᱟᱜ ᱟᱹᱱᱤᱡ᱾ ᱠᱩᱢᱵᱷᱤᱨᱚ ᱫᱷᱤᱨᱤ ᱵᱟ? ᱦᱳᱭ᱾ ᱫᱷᱤᱨᱤ ᱜᱮ ᱠᱩᱢᱵᱷᱤᱨᱚ ᱞᱮᱱᱟᱭ ᱥᱮ ᱠᱩᱢᱵᱷᱤᱨᱚ ᱜᱮ ᱫᱷᱤᱨᱤ ᱠᱟᱱᱟᱭ? ᱠᱩᱢᱵᱷᱤᱨᱚ ᱜᱮ ᱫᱷᱤᱨᱤ ᱠᱟᱱᱟᱭ᱾ ᱟᱪᱪᱷᱟ, ᱟᱪᱪᱷᱟ᱾ ᱦᱳᱭᱛᱳ ᱚᱱᱟ ᱜᱮᱵᱚᱱ ᱧᱮᱞᱟ ᱛᱮᱦᱮᱧ, ᱩᱱᱤ ᱠᱩᱢᱵᱷᱤᱨᱚᱭ ᱫᱷᱤᱨᱤ ᱠᱟᱱᱟ ᱚᱠᱟᱨᱮ? ᱱᱤᱱᱟᱹᱜ ᱨᱟᱠᱟᱵ ᱛᱮᱜᱮᱧ ᱞᱟᱸᱜᱟ ᱪᱟᱵᱟᱭᱮᱱᱟ᱾ ᱢᱟᱢᱟ, ᱱᱚᱣᱟ ᱛᱤᱱᱟᱹᱜ ᱜᱟᱱ ᱡᱤᱞᱤᱧ ᱦᱩᱭᱩᱜᱼᱟ? ᱛᱤᱱᱟᱹᱜ ᱩᱥᱩᱞ ᱦᱩᱭᱩᱜᱼᱟ? ᱦᱩᱭ ᱜᱚᱫᱚᱜᱼᱟ ᱯᱟᱠᱟᱯᱟᱠᱤ ᱦᱟᱯ ᱠᱤᱞᱳᱢᱤᱴᱟᱨ ᱯᱟᱠᱟᱯᱟᱠᱤ᱾ ᱦᱟᱯ ᱠᱤᱞᱳᱢᱤᱴᱟᱨ ᱯᱟᱠᱟᱯᱟᱠᱤ᱾ ᱛᱚ ᱯᱷᱤᱨ ᱱᱤᱛᱚᱜ ᱞᱟᱝ ᱞᱟᱛᱟᱨ ᱥᱮᱫ ᱞᱟᱝ ᱧᱮᱞ ᱧᱟᱢᱟ ᱥᱮ ᱛᱤᱱᱟᱹᱜ ᱡᱮ ᱞᱟᱝ ᱨᱟᱠᱟᱵ ᱮᱱᱟ᱾ ᱦᱚᱸ, 100 ᱢᱤᱴᱟᱨ ᱜᱟᱱ ᱞᱟᱝ ᱨᱟᱠᱟᱵ ᱮᱱᱟ ᱪᱚᱝ᱾ ᱦᱳᱭ, ᱡᱟᱦᱳᱠ, ᱴᱷᱤᱠ᱾ ᱟᱨᱦᱚᱸ ᱨᱟᱠᱟᱵ ᱦᱩᱭ ᱞᱮᱱ ᱜᱮ᱾ ᱟᱨᱦᱚᱸ ᱵᱚᱱ ᱨᱟᱠᱟᱵᱼᱟ᱾ ᱟᱨᱦᱚᱸ ᱢᱟᱢᱟ, ᱟᱹᱰᱤ ᱪᱮᱛᱟᱱ ᱜᱤᱧ ᱵᱩᱡᱷᱟᱹᱣᱮᱫᱟ᱾ ᱟᱢ ᱢᱟᱢ ᱞᱟᱹᱭᱮᱜᱼᱟ ᱦᱟᱯ ᱠᱤᱞᱳᱢᱤᱴᱟᱨ, ᱤᱧ ᱢᱟ 3 ᱠᱤᱞᱳᱢᱤᱴᱟᱨ ᱜᱟᱱ ᱞᱮᱠᱟᱧ ᱵᱩᱡᱷᱟᱹᱣᱮᱫᱼᱟ᱾ ᱦᱳᱭ, ᱡᱟᱦᱳᱠ, ᱤᱱᱟᱹᱜ ᱯᱟᱠᱟᱯᱟᱠᱤ ᱜᱮ ᱟᱹᱞᱤᱧ ᱵᱟᱹᱞᱤᱧ ᱨᱤᱠᱟᱹ ᱫᱟᱲᱮᱭᱟᱜ ᱠᱟᱱᱟ ᱛᱤᱱᱟᱹᱜ ᱜᱟᱱ ᱦᱩᱭ ᱵᱟᱹᱲᱤᱡᱚᱜᱼᱟ᱾ ᱡᱟᱦᱟᱸ ᱱᱚᱰᱮᱧ ᱨᱟᱠᱟᱵ ᱮᱱᱟ, ᱤᱱᱟᱹ ᱨᱮᱜᱮ ᱤᱧ ᱢᱟ ᱪᱮᱫ ᱞᱮᱠᱟ ᱪᱚᱧ ᱵᱩᱡᱷᱟᱹᱣ ᱠᱮᱜᱼᱟ, ᱡᱤᱣᱤ ᱠᱚ ᱪᱟᱹᱴᱩᱵ ᱪᱟᱵᱟᱭᱮᱱ ᱛᱤᱧᱟ᱾ ᱟᱹᱞᱤᱧ ᱦᱚᱸ ᱚᱱᱠᱟ ᱫᱷᱟᱨᱟ ᱜᱮᱞᱤᱧ ᱵᱩᱡᱷᱟᱹᱣᱮᱫᱼᱟ, ᱡᱤᱣᱤ ᱠᱚ ᱞᱩᱠᱩᱫ ᱞᱩᱠᱩᱫ ᱜᱮ, ᱠᱚᱲᱟᱢ ᱠᱚ ᱫᱷᱟᱠ ᱫᱷᱟᱠᱚᱜ ᱠᱟᱱᱟ᱾ ᱵᱟᱯᱟᱨᱮ᱾ ᱟᱨ ᱱᱚᱛᱮ ᱢᱟ ᱜᱚᱴᱟ ᱜᱮ ᱞᱟᱴᱟ ᱜᱮᱫᱚ᱾ ᱡᱟᱱᱣᱟᱨ ᱠᱚ ᱵᱟᱠᱚ ᱛᱟᱦᱮᱸ ᱠᱚᱜᱼᱟ ᱛᱚ ᱱᱚᱣᱟ ᱠᱚᱨᱮ? ᱵᱟᱝ ᱜᱮ᱾ ᱵᱚᱸᱜᱟ ᱫᱟᱲᱮ᱾ ᱠᱩᱢᱵᱽᱨᱟᱹ ᱦᱩᱲᱤ ᱨᱮᱫᱚ ᱵᱚᱸᱜᱟ ᱫᱟᱲᱮ ᱢᱮᱱᱟᱜ ᱟᱹᱱᱤᱡ᱾ ᱟᱪᱪᱷᱟ, ᱟᱪᱪᱷᱟ᱾ ᱟᱨᱦᱚᱸ ᱟᱹᱰᱤ ᱪᱮᱛᱟᱱ ᱜᱤᱧ ᱵᱩᱡᱷᱟᱹᱣ ᱠᱮᱫᱟ, ᱢᱟᱢᱟ ᱛᱩᱞ ᱨᱟᱠᱟᱵ ᱤᱧᱟᱹ, ᱦᱚᱴᱚᱜ ᱨᱮ ᱛᱩᱞᱤᱧ ᱢᱮ᱾ ᱴᱚᱴᱠᱟᱨᱤᱧ ᱛᱩᱞ ᱟᱠᱟᱫ ᱢᱮᱭᱟ, ᱵᱟᱝ ᱟᱞᱚᱢ ᱢᱮᱱᱟ᱾ ᱵᱟᱯ ᱨᱮ᱾ ᱪᱤᱞᱤ ᱠᱚ ᱞᱟᱹᱭᱟ? ᱵᱤᱨ ᱜᱩᱸᱰᱨᱤ ᱞᱮᱠᱟᱢ ᱛᱩᱞ ᱠᱤᱫᱤᱧᱟ᱾ ᱵᱤᱨ ᱜᱩᱸᱰᱨᱤ ᱞᱮᱠᱟᱧ ᱛᱩᱞ ᱟᱠᱟᱫ ᱵᱤᱱᱟ᱾ ᱵᱟᱯ ᱨᱮ᱾ ᱢᱟ ᱵᱤᱱ ᱨᱟᱠᱟᱵ᱾ ᱢᱟ ᱱᱟᱦᱟᱜ ᱢᱟᱢᱟᱧ ᱥᱮᱴᱮᱨ ᱜᱚᱫ ᱮᱱᱟ᱾ ᱟᱨ ᱱᱟᱦᱟᱜ ᱱᱚᱜᱼᱚᱭ ᱪᱮᱫ ᱵᱤᱱ ᱜᱟᱱᱴᱟ ᱜᱩᱛᱩᱨ ᱮᱱᱟ? ᱳᱭ ᱪᱮᱫ? ᱫᱮ, ᱫᱮ᱾ ᱫᱚᱨᱟ ᱠᱚ ᱥᱮᱫ ᱪᱮᱫ ᱠᱚᱵᱤᱱ ᱧᱩᱨᱩᱭᱟ ᱟᱹᱵᱤᱱ ᱦᱚᱸ? ᱢᱟᱢᱟ, ᱞᱟᱛᱟᱨ ᱥᱮᱫ ᱞᱟᱝ ᱧᱮᱞ ᱞᱮᱜᱮ, ᱛᱤᱱᱟᱹᱜ ᱞᱟᱝ ᱟᱬᱜᱚᱭᱮᱱᱟ᱾ ᱵᱟᱯ ᱨᱮ, ᱟᱹᱰᱤ ᱟᱹᱰᱤ ᱠᱚᱥᱴᱚ ᱛᱮᱠᱚ ᱨᱟᱠᱟᱵ ᱠᱟᱱᱟ ᱱᱩᱠᱩ ᱠᱚ᱾ ᱪᱚᱞᱚ ᱢᱟᱢᱟ, ᱟᱨᱦᱚᱸ ᱞᱟᱝ ᱨᱟᱠᱟᱵ ᱞᱮᱱ ᱜᱮ᱾ ᱟᱹᱰᱤ ᱰᱷᱮᱨ ᱠᱩᱲᱤ ᱠᱚᱠᱚ ᱦᱮᱡ ᱟᱠᱟᱱ ᱫᱚ᱾ ᱵᱮᱥ ᱪᱚᱨᱚᱠ ᱥᱟᱵ ᱠᱟᱛᱮ ᱨᱟᱠᱟᱵ ᱯᱮ, ᱵᱟᱝᱠᱷᱟᱱ ᱯᱮ ᱛᱩᱸᱵᱩᱫ ᱮᱢᱟᱱᱚᱜᱼᱟ᱾ ᱢᱤᱫ ᱫᱷᱟᱣ ᱛᱩᱸᱵᱩᱫ ᱞᱮᱱᱠᱷᱟᱱ ᱞᱟᱛᱟᱨᱮᱢ ᱥᱮᱴᱮᱨᱚᱜᱼᱟ᱾ ᱤᱱᱟᱹ ᱜᱮ ᱦᱚᱲ ᱜᱮ ᱴᱷᱤᱠᱟ᱾ ᱟᱭᱳ ᱜᱮ ᱵᱚᱛᱚᱨ ᱜᱮ ᱵᱩᱡᱷᱟᱹᱜ ᱠᱟᱱᱟ᱾ ᱵᱷᱚᱬᱡᱟ᱾ ᱢᱟᱢᱚ᱾ ᱟᱨᱦᱚᱸ ᱟᱹᱰᱤ ᱪᱮᱛᱟᱱ ᱨᱮᱜᱮᱧ ᱵᱩᱡᱷᱟᱹᱣᱮᱫ ᱫᱚ᱾ ᱦᱮᱸ? ᱚᱨ ᱠᱟᱹᱧ ᱢᱮ, ᱵᱷᱚᱬᱡᱟ ᱛᱤᱭᱟᱹᱜ ᱠᱟᱹᱧ ᱢᱮ᱾ ᱠᱩᱢᱵᱽᱨᱟᱹᱦᱩᱲᱤ ᱵᱩᱨᱩ ᱛᱮ ᱨᱟᱠᱟᱵ ᱠᱟᱹᱧ ᱢᱮ᱾ ᱫᱮᱞᱟ᱾ ᱪᱚᱞᱚ, ᱪᱚᱞᱚ, ᱪᱚᱞᱚ᱾ ᱥᱮᱨᱮᱧ ᱠᱚᱞᱟᱝ ᱛᱚᱞ ᱜᱚᱫ ᱠᱮᱜᱼᱟ, ᱢᱟᱢᱚ᱾ ᱡᱩᱛᱟᱹ ᱦᱤᱲᱤᱧ ᱠᱮᱜᱼᱟ ᱥᱮ ᱠᱚ ᱤᱧ ᱢᱟ ᱵᱟᱹᱧ ᱢᱟᱢᱚ, ᱟᱹᱰᱤ, ᱟᱹᱰᱤ ᱵᱷᱩᱞᱤᱧ ᱠᱟᱹᱢᱤ ᱠᱟᱱ ᱛᱟᱦᱮᱸᱫ ᱱᱚᱣᱟ ᱫᱚ᱾ ᱟᱢ ᱢᱮᱱᱛᱮ ᱚᱠᱚᱭ ᱪᱚᱧ ᱥᱟᱵᱮ ᱠᱟᱱ ᱛᱟᱦᱮᱸᱫ᱾ ᱟᱭᱳ᱾ ᱪᱟᱸᱫᱚ ᱵᱚᱸᱜᱟ᱾ ᱟᱨ ᱡᱟᱦᱟᱱ᱾ ᱟᱭᱳ᱾ ᱵᱟᱵᱟ ᱨᱮ᱾ ᱦᱟᱭᱜᱟ᱾ ᱢᱟᱢᱚ, ᱩᱫᱽᱜᱟᱹᱨ ᱠᱚ ᱫᱟᱜ ᱮᱱ ᱛᱤᱧ ᱫᱚ ᱤᱧ ᱢᱟ᱾ ᱩᱫᱽᱜᱟᱹᱨ ᱠᱚ ᱫᱟᱜ ᱪᱟᱵᱟᱭᱮᱱ ᱛᱤᱧᱟ᱾ ᱤᱧᱟᱹᱜ ᱫᱟᱜ ᱜᱤᱧ ᱩᱫᱽᱜᱟᱹᱨ ᱮᱱᱟ᱾ ᱵᱟᱯ ᱨᱮ᱾ ᱤᱧᱟᱹᱜ ᱫᱟᱜ ᱜᱤᱧ ᱩᱫᱽᱜᱟᱹᱨᱚᱜ ᱠᱟᱱᱟ᱾ ᱢᱟᱢᱟ, ᱦᱟᱭ ᱡᱤᱨᱟᱹᱣ ᱧᱚᱜ ᱞᱮᱱ ᱜᱮᱞᱟᱝ ᱥᱮ᱾ ᱢᱩ ᱠᱚᱨᱮ ᱠᱷᱚᱱ ᱫᱟᱜ ᱚᱰᱚᱠ ᱮᱱ ᱛᱤᱧᱟ᱾ ᱢᱟᱥᱮ ᱞᱟᱝ ᱧᱮᱞ ᱞᱮᱜᱮ ᱞᱟᱛᱟᱨ ᱥᱮᱱ, ᱢᱟᱢᱟ᱾ ᱩᱱᱠᱩ ᱫᱚ ᱠᱩᱴᱷᱟᱹ ᱟᱛᱮ ᱠᱚ ᱨᱟᱠᱟᱵ ᱠᱟᱱᱟ᱾ ᱦᱮᱸ, ᱵᱟᱯ ᱨᱮ᱾ ᱤᱧ ᱦᱚᱸ ᱚᱱᱠᱟ ᱜᱤᱧ ᱨᱟᱠᱟᱵ ᱞᱮᱱᱟ᱾ ᱱᱚᱛᱮ ᱨᱮᱧ ᱧᱮᱞ ᱞᱮᱠᱚ ᱜᱮ ᱥᱮ᱾ ᱟᱹᱰᱤ ᱞᱟᱛᱟᱨ ᱜᱮᱠᱚ ᱵᱩᱡᱷᱟᱹᱜ ᱠᱟᱱ ᱫᱚ᱾ ᱦᱚᱲ ᱡᱟ ᱢᱟᱥᱮ ᱠᱚᱲᱟᱢ ᱦᱟᱛᱟᱣ ᱛᱤᱧ ᱢᱮ ᱢᱟ ᱦᱟᱸᱜ᱾ ᱵᱟᱯ ᱨᱮ᱾ ᱡᱤᱨᱟᱹᱣ ᱧᱚᱜ ᱞᱮᱱ ᱜᱮ ᱵᱚᱱ ᱦᱟᱯᱮ᱾ ᱱᱚᱛᱮ ᱨᱮ ᱚᱠᱟᱨᱮ ᱫᱩᱲᱩᱵ ᱡᱤᱨᱟᱹᱣ ᱧᱚᱜ ᱦᱩᱭᱩᱜᱼᱟ᱾ ᱤᱧᱟᱹᱜ ᱠᱚᱲᱟᱢ ᱢᱟ ᱢᱤᱴᱚᱨ ᱠᱟᱱᱴᱟ ᱞᱮᱠᱟ ᱫᱷᱚᱠ ᱫᱷᱚᱠᱚᱜ ᱠᱟᱱᱟ᱾ ᱟᱹᱰᱤ ᱜᱟᱱ ᱞᱟᱴᱟ ᱟᱠᱟᱱ ᱫᱚ᱾ ᱱᱚᱣᱟ ᱞᱟᱴᱟ ᱠᱚᱫᱚ ᱟᱨᱦᱚᱸ ᱦᱟᱱᱮ ᱦᱟᱱᱮ ᱩᱱᱟᱹᱜ ᱪᱚᱴ ᱵᱚᱱ ᱫᱮᱡᱚᱜᱼᱟ᱾ ᱦᱳᱭ, ᱪᱮᱫ ᱪᱚᱢ ᱦᱚᱲ ᱭᱟ? ᱡᱤᱞᱤᱧ ᱜᱤᱧ ᱵᱩᱡᱷᱟᱹᱣᱮᱫ᱾ ᱵᱟᱯ ᱨᱮ᱾ ᱪᱮᱫ ᱪᱚ ᱦᱟᱱᱛᱮ ᱨᱮᱵᱚ ᱡᱤᱨᱟᱹᱜᱼᱟ᱾ ᱢᱟ᱾ ᱦᱳᱭ, ᱦᱚᱲ ᱭᱟ᱾ ᱢᱟ, ᱫᱮᱡᱚᱜ ᱵᱤᱱ ᱥᱮ᱾ ᱦᱮᱸ? ᱫᱮᱡᱚᱜ ᱵᱤᱱ ᱢᱟ᱾ ᱢᱟᱢᱩ, ᱱᱚᱣᱟ ᱫᱷᱤᱨᱤ ᱠᱚᱨᱮ ᱢᱟ ᱧᱩᱛᱩᱢ ᱠᱚ ᱚᱞ ᱟᱠᱟᱫ ᱛᱟᱠᱚ ᱫᱚ᱾ ᱦᱮᱸ? ᱦᱟᱛᱚᱢᱟᱜ ᱧᱩᱛᱩᱢ ᱠᱚᱞᱟᱝ ᱚᱞᱟ ᱥᱮ ᱪᱮᱫ ᱞᱮᱠᱟ? ᱠᱚᱵᱨᱟ ᱦᱩᱲᱤ ᱵᱩᱲᱦᱤ ᱛᱤᱠᱤᱱ ᱠᱤᱱ ᱥᱟᱵ ᱜᱮᱭᱟ ᱪᱮᱫ ᱪᱚᱝ? ᱟᱭᱳ ᱜᱮ᱾ ᱱᱚᱰᱮ ᱫᱚ ᱧᱩᱛᱩᱢ ᱠᱚᱠᱚ ᱚᱞ ᱞᱮᱠᱷᱟᱱ ᱫᱚᱠᱚ ᱧᱟᱯᱟᱢ ᱠᱟᱱ ᱜᱮ ᱪᱮᱫ ᱪᱚᱝ? ᱧᱟᱯᱟᱢ ᱠᱟᱱ ᱜᱮᱭᱟ ᱪᱮᱫ ᱪᱚᱝ? ᱚᱱᱟ ᱠᱷᱟᱹᱛᱤᱨ ᱜᱮ ᱥᱮ ᱠᱚ ᱚᱞ ᱟᱠᱟᱜᱼᱟ᱾ ᱢᱟᱢᱟ, ᱪᱚᱠ ᱠᱷᱩᱲᱤ ᱠᱚ ᱵᱟᱢ ᱟᱹᱜᱩ ᱛᱚᱨᱟ ᱞᱮᱫ ᱛᱟᱞᱟᱝᱟ? ᱦᱮᱸ, ᱦᱮᱸ᱾ ᱪᱚᱠ ᱠᱷᱩᱲᱤ ᱠᱚ ᱵᱟᱢ ᱟᱹᱜᱩ ᱛᱚᱨᱟ ᱞᱮᱫ ᱛᱟᱞᱟᱝᱟ? ᱤᱭᱟᱹ, ᱯᱮᱱ ᱤᱧ ᱟᱹᱜᱩ ᱟᱠᱟᱫ ᱵᱷᱩᱞ ᱜᱮᱭᱟ᱾ ᱰᱚᱴ ᱛᱮᱫᱚ ᱚᱞᱚᱜᱼᱟ ᱱᱚᱰᱮ ᱫᱚ? ᱤᱭᱟᱹ, ᱡᱮᱞ ᱯᱮᱱ ᱤᱧ ᱟᱹᱜᱩ ᱟᱠᱟᱫ ᱵᱷᱩᱞ ᱜᱮᱭᱟ᱾ ᱠᱟᱹᱲᱤ ᱞᱟᱝ ᱚᱝᱟ ᱵᱟᱝᱠᱷᱟᱱ, ᱢᱟᱢᱟ᱾ ᱰᱟᱠᱛᱟᱨ, ᱚᱠᱟᱭᱮᱱᱟᱢ ᱭᱟ? ᱚᱦᱚ᱾ ᱢᱟᱢᱟ, ᱟᱹᱰᱤ ᱥᱮᱬᱟ ᱥᱮᱬᱟ ᱫᱷᱤᱨᱤ ᱧᱮᱞᱚᱜ ᱠᱟᱱ ᱫᱚ᱾ ᱦᱚᱱ ᱜᱮᱭᱟ᱾ ᱤᱧᱟᱹᱜ ᱩᱫᱽᱜᱟᱹᱨ ᱫᱟᱜ ᱫᱚ ᱡᱚᱨᱚᱜ ᱠᱟᱱᱟ ᱥᱮ ᱪᱤᱠᱟᱹᱜ ᱠᱟᱱᱟ? ᱵᱟᱯᱨᱮ᱾ ᱫᱟᱜ ᱠᱚ ᱩᱫᱽᱜᱟᱹᱨᱮᱱ ᱛᱤᱧᱟ ᱤᱧ ᱢᱟ᱾ ᱤᱧᱟᱹᱜ ᱩᱫᱽᱜᱟᱹᱨ ᱜᱤᱧ ᱫᱟᱜᱮᱜᱼᱟ ᱤᱧ ᱢᱟ᱾ ᱦᱤᱡᱩᱜ ᱜᱮ᱾ ᱱᱤᱛᱚᱜ ᱫᱚ ᱢᱟᱢᱟ ᱪᱚᱴ ᱛᱮᱵᱚᱱ ᱫᱮᱡ ᱟᱠᱟᱱᱟ ᱛᱚ? ᱦᱳᱭ, ᱪᱚᱴ ᱨᱮᱵᱚᱱ ᱥᱮᱴᱮᱡ ᱟᱠᱟᱱᱟ᱾ ᱪᱚᱴ ᱨᱮᱢᱟ ᱱᱩᱭ ᱦᱟᱲᱟᱢ ᱦᱚᱲᱮ ᱡᱷᱟᱹᱞᱤ ᱟᱠᱟᱱᱟ᱾ ᱠᱩᱲᱤ ᱠᱚ ᱠᱚᱭᱚᱜᱮᱫ ᱠᱚᱣᱟ ᱪᱮᱛᱟᱱ ᱨᱮ, ᱦᱟᱱᱮ ᱤᱧᱟᱹᱜ ᱛᱮ᱾ ᱚᱱᱟ ᱪᱮᱫ ᱰᱷᱤᱲᱤᱡ ᱞᱟᱠᱚ ᱪᱷᱩᱴᱟᱹᱣ ᱟᱠᱟᱱᱟ᱾ ᱚᱠᱚᱭ ᱠᱩᱲᱤ ᱪᱚᱭ ᱮᱲᱟᱣ ᱠᱟᱣᱱᱟ᱾ ᱡᱟᱣ, ᱩᱱᱤ ᱦᱟᱲᱟᱢ ᱦᱚᱲ ᱟᱹᱰᱤ ᱨᱟᱹᱥᱠᱟᱹ ᱨᱮᱜᱮ ᱢᱮᱱᱟᱭᱟ᱾ ᱢᱟᱱᱮ ᱟᱹᱜᱩ ᱵᱟᱲᱟᱧ ᱠᱟᱱᱟ ᱠᱚ᱾ ᱡᱟ ᱦᱮ᱾ ᱥᱩᱨ ᱧᱚᱜᱚᱜ ᱢᱮᱥᱮ᱾ ᱥᱩᱨ ᱧᱚᱜᱚᱜ ᱢᱮ, ᱚᱸᱰᱮ ᱤᱭᱟᱹᱛᱮ, ᱯᱩᱥ ᱛᱮ ᱥᱩᱨᱚᱜ ᱢᱮ᱾ ᱢᱟ, ᱟᱹᱰᱤ ᱫᱟᱭᱟ ᱜᱮ ᱡᱚᱢ ᱡᱚᱝ ᱠᱟᱱᱟ᱾ ᱥᱟᱞᱟ, ᱟᱹᱰᱤ ᱨᱟᱹᱥᱠᱟᱹ ᱨᱮ ᱢᱮᱱᱟᱭᱟ ᱱᱩᱭ ᱫᱚ᱾ ᱱᱚᱣᱟ ᱫᱤᱥᱚᱢ ᱢᱟ ᱟᱹᱰᱤ ᱠᱚᱲᱟ ᱜᱮ ᱧᱮᱞᱚᱜ ᱠᱟᱱ ᱫᱚ᱾ ᱫᱤᱥᱚᱢ ᱵᱟ? ᱦᱳᱭ᱾ ᱠᱟᱹᱴᱤᱡ ᱠᱟᱹᱴᱤᱡ ᱜᱮ ᱧᱮᱞᱚᱜ ᱠᱟᱱᱟ, ᱦᱟᱱᱛᱮ ᱢᱟ ᱫᱷᱩᱸᱫ ᱜᱮ ᱧᱮᱞᱚᱜ ᱠᱟᱱᱟ᱾ ᱟᱪᱪᱷᱟ, ᱢᱟᱢᱟ, ᱞᱟᱹᱭᱟᱫ ᱠᱚ ᱛᱟᱦᱮᱸᱫ ᱞᱟᱝ ᱦᱚᱲ ᱠᱚ ᱛᱟᱭᱟᱱ ᱫᱷᱤᱨᱤ ᱢᱮᱱᱛᱮ, ᱦᱟᱱᱮ ᱦᱟᱸᱰᱮ᱾ ᱛᱟᱭᱟᱱ ᱫᱷᱤᱨᱤ ᱢᱟ ᱦᱟᱱᱮ ᱦᱟᱸᱰᱮ ᱧᱮᱞᱚᱜ ᱠᱟᱱᱟ᱾ ᱧᱮᱞᱚᱜ ᱠᱟᱱᱟ ᱛᱚ? ᱦᱳᱭ᱾ ᱯᱩᱨᱟᱹ ᱵᱮᱥ ᱜᱮ ᱧᱮᱞᱚᱜ ᱠᱟᱱᱟ᱾ ᱟᱹᱰᱤ ᱢᱚᱪᱚᱝ ᱛᱮᱫ ᱧᱮᱞᱚᱜ ᱠᱟᱱᱟ᱾ ᱢᱚᱪᱚᱝ ᱛᱮᱫ᱾ ᱛᱚᱵᱮ ᱠᱷᱟᱱ ᱚᱱᱛᱮ ᱪᱮᱫ ᱴᱷᱤᱠ ᱜᱮ? ᱟᱨ ᱠᱟᱹᱴᱤᱡ ᱥᱩᱨ ᱧᱚᱜ ᱠᱟᱛᱮ ᱱᱟᱦᱟᱜ ᱵᱚᱱ ᱧᱮᱞᱟ, ᱱᱚᱰᱮ ᱡᱷᱟᱹᱞ ᱧᱚᱜ ᱠᱷᱚᱱ ᱵᱚᱱ ᱧᱮᱞ ᱞᱮᱜᱮ ᱱᱤᱛᱚᱜ ᱫᱚ᱾ ᱢᱟᱢᱚ, ᱮᱢ ᱧᱚᱜ ᱟᱭᱟ ᱵᱤᱱ ᱥᱮ ᱪᱮᱫ ᱞᱮᱠᱟ? ᱦᱮᱸ, ᱦᱟᱱᱛᱮ ᱩᱴᱷᱟᱹᱜᱼᱟ ᱩᱱᱤ ᱫᱚ᱾ ᱵᱟᱫᱟᱢ ᱯᱩᱨᱟᱹ ᱩᱨ ᱠᱟᱛᱮ ᱡᱚᱢᱟ ᱩᱱᱤ ᱫᱚ ᱱᱤᱛᱚᱜ᱾ ᱟᱹᱰᱤ ᱱᱩᱭ ᱫᱚ ᱤᱭᱟᱹ ᱪᱟᱵᱟᱭᱮᱱᱟ ᱱᱩᱭ ᱫᱚ᱾ ᱮᱢ ᱮᱢ ᱛᱮᱠᱚ ᱯᱟᱹᱨᱠᱟᱹᱣ ᱪᱟᱵᱟ ᱠᱮᱫᱮᱭᱟ᱾ ᱵᱩᱡᱷᱟᱹᱣ ᱥᱮ? ᱦᱟᱸᱰᱮ ᱵᱟᱫᱟᱢ ᱡᱚᱢᱮ ᱞᱟᱠᱚ ᱪᱷᱩᱴᱟᱹᱣ ᱮᱱᱟ ᱩᱱᱤ ᱫᱚ᱾ ᱢᱟᱢᱟ, ᱛᱟᱭᱟᱱ ᱫᱷᱤᱨᱤ ᱴᱷᱮᱱ ᱵᱚᱱ ᱪᱟᱞᱟᱣ ᱧᱚᱜᱚᱜᱼᱟ᱾ ᱦᱳᱭ, ᱦᱳᱭ᱾ ᱛᱟᱭᱟᱱ ᱫᱷᱤᱨᱤ ᱴᱷᱮᱱ ᱵᱚᱱ ᱪᱟᱞᱟᱣ ᱧᱚᱜ ᱞᱮᱱ ᱜᱮ ᱱᱤᱛᱚᱜ ᱫᱚ᱾ ᱛᱟᱭᱟᱱ ᱫᱷᱤᱨᱤ ᱵᱚᱱ ᱧᱮᱞᱮᱭᱟ ᱥᱩᱨ ᱠᱟᱛᱮ᱾ ᱟᱪᱪᱷᱟ, ᱱᱚᱣᱟ ᱫᱚ ᱦᱩᱭᱩᱜ ᱠᱟᱱᱟ ᱛᱟᱭᱟᱱ ᱫᱷᱤᱨᱤ᱾ ᱦᱚᱲᱟᱜ ᱞᱟᱹᱭ ᱠᱟᱛᱷᱟ ᱠᱚᱛᱮ ᱥᱮᱫᱟᱭ, ᱢᱟᱢᱟ, ᱟᱪᱪᱷᱟ, ᱞᱟᱹᱭ ᱫᱟᱲᱮᱭᱟᱜ ᱟᱢ, ᱱᱚᱰᱮ ᱪᱮᱫ ᱠᱷᱟᱹᱛᱤᱨ ᱛᱟᱭᱟᱱ ᱟᱠᱚᱴᱚᱜ ᱠᱟᱱᱟ ᱥᱮ ᱱᱚᱰᱮ ᱛᱟᱭᱟᱱ ᱫᱷᱤᱨᱤ ᱪᱮᱫ ᱞᱮᱠᱟᱨᱮ ᱦᱩᱭ ᱠᱟᱱᱟ? ᱞᱟᱹᱭ ᱢᱟ, ᱟᱹᱞᱤᱧ ᱢᱟ ᱵᱷᱟᱹᱜᱤ ᱴᱷᱤᱠᱟᱹ ᱢᱟ ᱵᱟᱹᱞᱤᱧ ᱞᱟᱹᱭ ᱫᱟᱲᱮᱭᱟᱜᱼᱟ ᱯᱟᱞᱮᱱ᱾ ᱮᱱᱨᱮᱦᱚᱸ ᱢᱟᱲᱟᱝ ᱠᱚᱨᱮᱱᱟᱜ ᱞᱟᱹᱭ, ᱦᱚᱲ ᱠᱚᱴᱷᱮᱱ ᱞᱟᱹᱭ ᱵᱟᱲᱟ ᱟᱸᱡᱚᱢ ᱠᱟᱛᱮ᱾ ᱦᱟᱲᱟᱢ ᱠᱚ ᱞᱟᱹᱭ ᱚᱱᱩᱥᱟᱨᱮ, ᱡᱟᱦᱟᱸ ᱢᱤᱫ ᱫᱷᱟᱣ ᱵᱟᱱ ᱦᱤᱡᱩᱜ ᱞᱟᱹᱜᱤᱫ ᱛᱮ ᱱᱩᱭ ᱛᱟᱭᱟᱱ ᱠᱷᱟᱹᱛᱤᱨ ᱜᱮ, ᱡᱟᱦᱟᱸ ᱠᱩᱢᱵᱽᱲᱩ ᱦᱟᱲᱟᱢ ᱟᱨ ᱵᱩᱰᱷᱤ, ᱠᱩᱢᱵᱽᱲᱩ ᱦᱩᱲᱤ ᱨᱮᱱ ᱦᱟᱲᱟᱢ ᱟᱨ ᱵᱩᱰᱷᱤ ᱛᱟᱹᱠᱤᱱ ᱱᱩᱭ ᱛᱟᱹᱠᱤᱱ ᱛᱚᱞ ᱟᱠᱚᱴ ᱞᱮᱫᱮᱭᱟ ᱯᱟᱞᱮᱱ᱾ ᱦᱮᱸ, ᱦᱮᱸ᱾ ᱚᱱᱟ ᱠᱷᱟᱹᱛᱤᱨ ᱛᱮ ᱱᱩᱭ ᱫᱚ ᱱᱚᱰᱮ ᱱᱤᱛ ᱫᱷᱟᱹᱵᱤᱡ ᱫᱷᱤᱨᱤ ᱟᱠᱟᱨ ᱛᱮ ᱢᱮᱱᱟᱭᱟ ᱱᱤᱡ᱾ ᱟᱪᱪᱷᱟ, ᱟᱨ ᱤᱧᱟᱹᱜ ᱵᱟᱲᱟᱭ ᱨᱮ ᱡᱟᱦᱟᱸ ᱪᱮᱛᱟ ᱱᱩᱭ ᱛᱟᱭᱟᱱ ᱦᱩᱱᱟᱹᱝ ᱱᱚᱰᱮ ᱞᱟᱛᱟᱨ ᱥᱮᱱᱮ ᱫᱚᱱ ᱯᱩᱨᱟᱹᱣ ᱞᱮᱠᱷᱟᱱ ᱟᱵᱚ ᱫᱚ ᱦᱩᱱᱟᱹᱝ ᱦᱚᱭᱛᱳ ᱵᱟᱵᱚ ᱛᱟᱦᱮᱸ ᱠᱚᱜᱼᱟ ᱵᱚᱱ, ᱦᱳᱭ ᱯᱟᱞᱮ᱾ ᱦᱚᱭᱛᱳ ᱟᱵᱚ ᱵᱟᱵᱚ ᱛᱟᱦᱮᱸ ᱱᱚᱰᱮ ᱫᱚᱱ ᱞᱮᱜᱼᱟᱭ ᱛᱚ ᱱᱚᱰᱮ ᱟᱠᱚᱴ ᱠᱟᱱᱟᱭ, ᱫᱷᱤᱨᱤ ᱠᱟᱱᱟᱭ ᱱᱚᱰᱮ, ᱵᱟᱝ? ᱦᱳᱭ, ᱱᱚᱰᱮ ᱜᱮ ᱡᱟᱦᱟᱸ ᱠᱤᱱ ᱛᱚᱞ ᱞᱮᱫᱮ ᱛᱟᱦᱮᱸᱫ ᱛᱮ, ᱡᱟᱦᱟᱸ ᱫᱚ ᱱᱚᱰᱮ ᱟᱠᱚᱴ ᱠᱟᱱᱟᱭ᱾ ᱦᱳᱭ, ᱛᱚᱞ ᱟᱠᱚᱴ ᱟᱠᱟᱫ ᱠᱤᱱ ᱱᱚᱣᱟ ᱰᱩᱝᱨᱤ ᱨᱮ᱾ ᱦᱳᱭ, ᱵᱟᱝ, ᱩᱱ ᱠᱷᱚᱱ ᱱᱚᱰᱮ ᱜᱮ ᱵᱚᱸᱜᱟ ᱵᱟᱲᱟᱭᱟᱠᱚ, ᱤᱭᱟᱹ ᱵᱟᱲᱟᱭᱟᱠᱚ, ᱵᱟᱝ? ᱚᱱᱟ ᱠᱷᱟᱹᱛᱤᱨ ᱜᱮ ᱱᱚᱣᱟ ᱠᱩᱢᱵᱽᱲᱩ ᱦᱩᱲᱤ ᱟᱨ ᱠᱩᱢᱵᱽᱲᱩ ᱦᱟᱲᱟᱢ ᱵᱩᱰᱷᱤ ᱱᱩᱠᱤᱱ ᱠᱤᱱ ᱛᱚᱞ ᱟᱠᱚᱴ ᱟᱠᱟᱫ ᱛᱚᱞ ᱟᱠᱚᱴ ᱟᱠᱟᱫ ᱠᱤᱱᱟ, ᱟᱪᱪᱷᱟ᱾ ᱵᱮᱥ ᱨᱟᱹᱥᱠᱟᱹ ᱨᱮᱱᱟᱜ ᱠᱟᱛᱷᱟ, ᱟᱵᱚ ᱥᱩᱨ ᱨᱮ ᱟᱹᱰᱤ ᱵᱷᱟᱹᱜᱤ ᱨᱮᱱᱟᱜ ᱠᱟᱛᱷᱟ ᱢᱮᱱᱟᱜᱼᱟ, ᱵᱟᱝ? ᱦᱳᱭ, ᱟᱨ ᱱᱚᱰᱮ ᱫᱚ ᱡᱤᱵᱽ ᱡᱟᱱᱣᱟᱨ ᱠᱚ ᱡᱷᱚᱛᱚ ᱠᱩᱢᱵᱽᱲᱩ ᱦᱩᱲᱤ ᱟᱨ ᱦᱟᱲᱟᱢ ᱵᱩᱰᱷᱤ ᱛᱟᱹᱠᱤᱱ ᱡᱷᱚᱛᱚ ᱠᱤᱱ ᱛᱚᱞ ᱵᱟᱭ ᱟᱠᱟᱫ ᱠᱚᱣᱟ᱾ ᱚᱱᱟ ᱜᱚᱸᱜᱷᱚᱨ ᱢᱮᱱᱟᱜᱼᱟ, ᱵᱟᱝ ᱥᱮ? ᱜᱚᱸᱜᱷᱚᱨ ᱦᱮᱱᱟᱜᱼᱟ᱾ ᱜᱚᱸᱜᱷᱚᱨ ᱵᱚᱞᱚᱱ ᱞᱟᱹᱜᱤᱫ ᱦᱚᱨ ᱦᱮᱱᱟᱜᱼᱟ᱾ ᱚᱠᱟ ᱴᱷᱮᱱ ᱚᱱᱟ ᱫᱚ, ᱢᱟᱢᱟ? ᱦᱟᱱᱟ, ᱦᱟᱱᱟ ᱯᱟᱦᱴᱟ ᱨᱮ, ᱵᱟᱝ? ᱟᱪᱪᱷᱟ, ᱚᱱᱛᱮ ᱱᱟᱦᱟᱜ ᱡᱩᱫᱤ ᱱᱟᱦᱟᱜ ᱵᱚᱱ ᱪᱟᱞᱟᱜᱼᱟ, ᱢᱮᱱᱠᱷᱟᱱ ᱫᱤᱥᱚᱢ ᱦᱚᱲ ᱵᱚᱱ ᱫᱮᱠᱷᱟᱣ ᱧᱚᱜ ᱟᱠᱚᱣᱟ ᱱᱟᱦᱟᱜ᱾ ᱚᱠᱟᱨᱮ ᱜᱚᱸᱜᱷᱚᱨ? ᱛᱟᱦᱚᱞᱮ ᱚᱸᱰᱮ ᱫᱚ ᱱᱤᱨᱵᱟᱨ ᱠᱟᱛᱮ ᱠᱚ ᱵᱚᱞᱚᱱᱟ, ᱵᱟᱝ? 7 ᱫᱤᱱ ᱠᱚ ᱱᱤᱨ ᱠᱟᱛᱮ ᱠᱚ ᱵᱚᱞᱚᱱᱟ ᱟᱨ ᱟᱫᱽᱣᱟ ᱪᱟᱣᱞᱮ ᱡᱚᱢ ᱠᱟᱛᱮ ᱠᱚ ᱛᱟᱦᱮᱸ ᱠᱚᱜᱼᱟ, ᱵᱟᱝ? ᱦᱳᱭ, ᱦᱳᱭ᱾ ᱦᱳᱭ᱾ ᱴᱷᱤᱠ ᱜᱮᱭᱟ, ᱚᱸᱰᱮ ᱱᱟᱦᱟᱜ ᱵᱚᱱ ᱪᱟᱞᱟᱣ ᱞᱮᱱᱠᱷᱟᱱ ᱵᱚᱱ ᱫᱮᱠᱷᱟᱣ ᱟᱠᱚᱣᱟ ᱫᱤᱥᱚᱢ ᱦᱚᱲ ᱠᱚ᱾ ᱟᱹᱰᱤ ᱨᱟᱹᱥᱠᱟᱹ, ᱱᱤᱛ ᱛᱮᱜᱮ ᱠᱚ ᱥᱟᱦᱛᱟ ᱤᱫᱤᱭᱮᱱᱟ᱾ ᱦᱟᱱᱮ ᱦᱟᱱᱛᱮ ᱨᱮᱫᱚ ᱢᱩᱫᱤᱨ ᱢᱮᱱᱟᱜᱼᱟ᱾ ᱦᱟᱱᱛᱮ ᱨᱮᱫᱚ ᱢᱩᱫᱤᱨ ᱢᱮᱱᱟᱜᱼᱟ ᱵᱟᱝ? ᱦᱟᱱᱮ ᱦᱟᱱᱛᱮ ᱨᱮ, ᱚᱸᱰᱮ ᱜᱮ ᱦᱟᱲᱟᱢ ᱟᱨ ᱵᱩᱰᱷᱤ ᱚᱸᱰᱮ ᱫᱚ ᱦᱟᱲᱟᱢ ᱟᱨ ᱵᱩᱰᱷᱤ ᱠᱚ ᱵᱚᱸᱜᱟ ᱟᱹᱠᱤᱱ ᱠᱟᱱᱟ᱾ ᱥᱮᱵᱟ ᱟᱪᱪᱷᱟ, ᱟᱪᱪᱷᱟ᱾ ᱚᱸᱰᱮ ᱜᱮ᱾ ᱟᱪᱪᱷᱟ, ᱟᱹᱰᱤ ᱟᱹᱰᱤ ᱱᱟᱯᱟᱭ ᱧᱮᱞᱚᱜ ᱠᱟᱱᱟ, ᱟᱹᱰᱤ ᱫᱷᱟᱹᱨᱛᱤ ᱦᱚᱸ ᱟᱹᱰᱤ ᱦᱟᱦᱟᱲᱟ ᱜᱮ ᱧᱮᱞᱚᱜ ᱠᱟᱱᱟ᱾ ᱱᱩᱠᱤᱱ ᱫᱚ ᱫᱤᱥᱚᱢ ᱡᱩᱜᱽ ᱡᱤᱭᱟᱹᱲ ᱛᱟᱦᱮᱱ ᱞᱟᱹᱜᱤᱫ ᱛᱮ, ᱫᱷᱟᱹᱨᱛᱤ ᱨᱤᱞᱟᱹᱢᱟᱞᱟ ᱛᱟᱦᱮᱱ ᱞᱟᱹᱜᱤᱫ ᱛᱮ, ᱡᱟᱦᱟᱸ ᱦᱟᱲᱟᱢ ᱵᱩᱰᱷᱤ ᱛᱟᱹᱠᱤᱱ ᱡᱟᱦᱟᱸ ᱠᱤᱱ ᱠᱩᱨᱩᱢᱩᱴᱩ ᱞᱮᱫᱼᱟ, ᱚᱱᱟᱜᱮ ᱟᱹᱰᱤ ᱱᱟᱯᱟᱭ ᱨᱮᱭᱟᱜ ᱠᱟᱛᱷᱟ ᱱᱟᱯᱟᱭ ᱨᱮᱱᱟᱜ ᱠᱟᱛᱷᱟ ᱵᱟᱝ? ᱟᱪᱪᱷᱟ᱾ ᱟᱨ ᱠᱟᱹᱴᱤᱡ ᱢᱟᱲᱟᱝ ᱥᱮᱱ ᱵᱚᱱ ᱞᱟᱦᱟ ᱧᱚᱜᱚᱜᱼᱟ ᱮᱠᱷᱚᱱ᱾ ᱢᱟᱲᱟᱝ ᱥᱮᱱ ᱦᱟᱱᱛᱮ ᱵᱚᱱ ᱞᱟᱦᱟᱜᱼᱟ᱾ ᱢᱟᱢᱟ, ᱱᱚᱰᱮ ᱤᱭᱟᱹ ᱜᱚᱸᱜᱷᱚᱨ ᱢᱮᱱᱟᱜ ᱚᱠᱟ ᱴᱷᱮᱱ? ᱫᱤᱥᱚᱢ ᱫᱮᱠᱷᱟᱣ ᱧᱚᱜ ᱟᱠᱚᱣᱟ ᱵᱚᱱ᱾ ᱚᱸᱰᱮ ᱵᱷᱤᱛᱟᱹᱨ ᱵᱚᱞᱚᱱ ᱞᱟᱹᱜᱤᱫ ᱦᱚᱨ ᱢᱮᱱᱟᱜᱼᱟ᱾ ᱢᱟᱢᱟ, ᱢᱟᱥᱮ ᱵᱚᱞᱚ ᱧᱚᱜᱚᱜ ᱵᱤᱱ᱾ ᱱᱚᱰᱮ ᱠᱟᱹᱴᱤᱡ ᱞᱤᱧ ᱵᱚᱞᱚ ᱧᱚᱜ ᱞᱮᱱ ᱜᱮ᱾ ᱟᱪᱪᱷᱟ, ᱚᱠᱟ ᱞᱮᱠᱟ ᱦᱚᱨ ᱦᱮᱱᱟᱜᱼᱟ? ᱱᱚᱣᱟ ᱫᱚ ᱯᱟᱞᱮᱫ ᱜᱚᱸᱜᱷᱚᱨ ᱜᱮ᱾ ᱟᱹᱰᱤ ᱠᱟᱹᱴᱤᱡ ᱵᱚᱱ ᱵᱚᱞᱚ ᱧᱚᱜᱚᱜᱼᱟ᱾ ᱱᱚᱰᱮ ᱠᱷᱚᱱᱟᱜ ᱜᱮ ᱯᱟᱞᱮᱫ ᱟᱵᱚᱨᱮᱱ ᱦᱟᱲᱟᱢ ᱠᱚᱠᱚ ᱥᱮᱫᱟᱭ ᱠᱚ ᱦᱟᱸᱰᱮ ᱠᱷᱚᱱ ᱫᱚ ᱢᱟᱨᱟᱝ ᱦᱚᱨ ᱛᱟᱦᱮᱸ ᱠᱟᱱᱟ᱾ ᱴᱷᱤᱠ ᱜᱮᱭᱟ᱾ ᱚᱸᱰᱮ ᱠᱚ ᱵᱚᱞᱚᱱ ᱠᱟᱱᱟ᱾ ᱢᱟᱢᱚ ᱛᱟᱹᱠᱤᱱ ᱠᱤᱱ ᱵᱚᱞᱚᱱ ᱠᱟᱱᱟ᱾ ᱱᱚᱰᱮ ᱫᱚ ᱟᱹᱰᱤ ᱢᱟᱨᱟᱝ ᱜᱚᱸᱜᱷᱚᱨ ᱢᱮᱱᱟᱜ ᱜᱮᱭᱟ᱾ ᱦᱟᱹᱱᱠᱩ ᱦᱚᱲ ᱠᱚᱠᱚ ᱵᱚᱞᱚ ᱟᱠᱟᱱᱟ, ᱚᱠᱟ ᱠᱚᱨᱮ ᱠᱚ ᱵᱚᱞᱚ ᱡᱟᱣᱨᱟ ᱟᱠᱟᱱᱟ᱾ ᱦᱟᱯᱮ ᱟᱫᱚ ᱱᱚᱰᱮ ᱢᱮᱱᱟᱜᱼᱟ᱾ ᱟᱪᱪᱷᱟ, ᱟᱪᱪᱷᱟ᱾ ᱴᱷᱤᱠ ᱜᱮᱭᱟ᱾ ᱢᱟ, ᱢᱟᱥᱮ ᱱᱤᱛᱚᱜ ᱯᱷᱞᱟᱥ ᱞᱤᱧ ᱡᱩᱞ ᱠᱮᱜᱼᱟ᱾ ᱚᱠᱟ ᱞᱮᱠᱟᱛᱮ ᱦᱚᱨ ᱦᱮᱱᱟᱜᱼᱟ? ᱦᱚᱨ ᱢᱮᱱᱟᱜᱼᱟ᱾ ᱦᱟᱱᱠᱟᱛᱮ᱾ ᱟᱪᱪᱷᱟ᱾ ᱱᱚᱱᱛᱮ᱾ ᱱᱚᱝᱠᱟᱛᱮ ᱦᱚᱨ ᱦᱮᱱᱟᱜᱼᱟ? ᱦᱳᱭ᱾ ᱟᱪᱪᱷᱟ᱾ ᱱᱚᱝᱠᱟᱛᱮ᱾ ᱦᱟᱱᱮ ᱟᱹᱰᱤ ᱵᱷᱤᱛᱨᱤ ᱵᱟᱞᱟᱝ ᱪᱟᱞᱟᱣ ᱠᱟᱱᱟ ᱵᱟᱝ? ᱦᱳᱭ, ᱱᱚᱛᱮ ᱫᱚ ᱟᱹᱰᱤ ᱵᱷᱤᱛᱨᱤ ᱵᱚᱞᱚ ᱦᱮᱡ ᱠᱟᱱᱟ᱾ ᱴᱷᱤᱠ ᱜᱮᱭᱟ, ᱱᱚᱛᱮ ᱠᱷᱟᱱ᱾ ᱱᱚᱰᱮ ᱫᱚ ᱟᱹᱰᱤ ᱢᱟᱨᱟᱝ ᱜᱚᱸᱜᱷᱚᱨ ᱠᱟᱱᱟ᱾ ᱟᱹᱰᱤ ᱢᱟᱨᱟᱝ ᱦᱮᱱᱟᱜᱼᱟ᱾ ᱦᱳᱭ, ᱦᱳᱭ᱾ ᱢᱟ, ᱚᱱᱛᱮ ᱵᱤᱱ ᱫᱮᱠᱷᱟᱣ ᱧᱚᱜ ᱠᱚᱣᱟ ᱥᱮ ᱢᱟ᱾ ᱟᱫᱚ ᱟᱹᱞᱤᱧ ᱫᱚ ᱚᱱᱛᱮ ᱫᱚ ᱵᱟᱹᱞᱤᱧ ᱵᱚᱞᱚᱱᱟ᱾ ᱦᱮᱸ? ᱢᱟ ᱚᱱᱛᱮ᱾ ᱱᱚᱰᱮ ᱫᱚ ᱟᱹᱰᱤ ᱢᱟᱨᱟᱝ ᱜᱚᱸᱜᱷᱚᱨ ᱠᱟᱱᱟ᱾ ᱟᱹᱰᱤ ᱢᱟᱨᱟᱝ ᱜᱚᱸᱜᱷᱚᱨ ᱠᱟᱱᱟ᱾ ᱦᱳᱭ, ᱟᱹᱰᱤ ᱢᱟᱨᱟᱝ ᱜᱚᱸᱜᱷᱚᱨ ᱠᱟᱱᱟ᱾ ᱱᱚᱰᱮ ᱫᱚ ᱡᱟᱦᱟᱸ ᱢᱟᱨᱟᱝ ᱵᱩᱨᱩ ᱠᱚ, ᱵᱚᱸᱜᱟ ᱵᱩᱨᱩ ᱠᱚ ᱫᱟᱠᱟ ᱠᱚ ᱡᱚᱢᱮᱫ ᱛᱟᱦᱮᱸᱫ᱾ ᱟᱪᱪᱷᱟ, ᱟᱪᱪᱷᱟ᱾ ᱦᱟᱱᱟ ᱦᱟᱱᱟ ᱠᱚᱨᱮ ᱦᱟᱱᱠᱟ ᱛᱮᱦᱚᱸ ᱜᱚᱴᱟ ᱥᱮᱱ ᱠᱟᱱᱟ, ᱦᱟᱱᱠᱟ ᱛᱮᱦᱚᱸ ᱵᱟᱹᱞᱤᱧ ᱥᱮᱱ ᱫᱟᱲᱮᱭᱟᱜ ᱠᱟᱱᱟ᱾ ᱡᱟᱭᱦᱳᱠ, ᱚᱱᱛᱮ ᱢᱟ ᱵᱟᱵᱚᱱ ᱵᱚᱞᱚ ᱫᱟᱲᱮᱭᱟᱜᱼᱟ ᱟᱵᱚ ᱢᱟ, ᱯᱟᱹᱦᱤᱞ ᱦᱚᱲ ᱠᱚᱣᱟᱜ ᱞᱟᱹᱭ ᱞᱮᱠᱟᱛᱮ, ᱡᱟᱭᱦᱳᱠ, ᱚᱸᱰᱮ ᱢᱟ ᱱᱤᱨᱵᱟᱨ ᱠᱟᱛᱮ ᱠᱚ ᱵᱚᱞᱚᱱᱟ ᱵᱟᱝ? ᱵᱚᱞᱚᱱᱟ, ᱦᱳᱭ, ᱦᱳᱭ᱾ ᱛᱚ ᱟᱵᱚ ᱢᱟ ᱵᱟᱵᱚᱱ ᱱᱤᱨᱵᱟᱨ ᱟᱠᱟᱫ, ᱮᱱ ᱨᱮᱦᱚᱸ ᱦᱚᱨ ᱠᱚ ᱵᱚᱱ ᱫᱮᱠᱷᱟᱣ ᱧᱚᱜ ᱠᱚᱣᱟ ᱫᱤᱥᱚᱢ ᱦᱚᱲ ᱠᱚ᱾ ᱫᱤᱥᱚᱢ ᱦᱚᱲ ᱠᱚ᱾ ᱛᱚ ᱴᱷᱤᱠ ᱜᱮᱭᱟ ᱢᱟᱢᱟ, ᱱᱤᱛᱚᱜ ᱫᱚᱞᱟᱝ ᱚᱰᱚᱠᱚᱜᱼᱟ᱾ ᱦᱳᱭ, ᱤᱧ ᱫᱚ ᱱᱚᱝᱠᱟ ᱛᱮᱧ ᱩᱰᱩᱠᱚᱜᱼᱟ ᱥᱮ ᱵᱟᱝ, ᱦᱟᱸᱜ ᱦᱮᱸ, ᱴᱷᱤᱠ ᱜᱮᱭᱟ, ᱢᱟ ᱚᱠᱟ ᱞᱮᱠᱟ ᱛᱮᱵᱤᱱ ᱚᱰᱚᱠ ᱠᱟᱱᱟ? ᱟᱪᱪᱷᱟ, ᱱᱤᱛᱚᱜ ᱵᱚᱱ ᱧᱮᱞᱮᱫ ᱛᱟᱵᱚᱱᱟ ᱜᱚᱢᱠᱮ, ᱦᱟᱱᱮ ᱦᱟᱱᱛᱮ ᱨᱮ ᱤᱭᱟᱹ ᱦᱮᱱᱟᱜᱼᱟ ᱫᱩᱣᱟᱹᱨ, ᱚᱸᱰᱮ ᱜᱮᱵᱚᱱ ᱪᱟᱞᱟᱜᱼᱟ᱾ ᱴᱷᱤᱠ ᱜᱮᱭᱟ᱾ I love you. ᱟᱪᱪᱷᱟ ᱜᱚᱢᱠᱮ ᱠᱚ, ᱱᱚᱜᱼᱚ ᱱᱟ ᱰᱩᱝᱨᱤ ᱛᱮᱦᱮᱧ ᱫᱚᱵᱚᱱ ᱫᱮᱡ ᱞᱮᱱᱟ᱾ ᱱᱚᱜᱼᱚ ᱱᱟ ᱰᱩᱝᱨᱤ ᱪᱮᱛᱟᱱ ᱵᱚᱱ ᱫᱮᱡ ᱞᱮᱱ ᱛᱟᱦᱮᱸᱫ᱾ ᱟᱹᱰᱤ ᱡᱷᱟᱹᱞᱟ᱾ ᱱᱚᱣᱟ ᱫᱚ ᱠᱩᱢᱵᱽᱲᱟᱹ ᱦᱩᱲᱤ ᱢᱮᱱᱛᱮ ᱠᱚ ᱢᱮᱛᱟᱜᱼᱟ ᱠᱚ᱾ ᱟᱨᱦᱚᱸ ᱦᱟᱱᱛᱮ ᱢᱮᱱᱟᱜ ᱜᱮᱭᱟ᱾ ᱚᱱᱛᱮ ᱨᱮ ᱢᱮᱱᱟᱜᱼᱟ, ᱚᱱᱛᱮ ᱨᱮᱫᱚ ᱢᱮᱞᱟ ᱦᱩᱭᱩᱜ ᱠᱟᱱᱟ᱾ ᱢᱮᱞᱟ ᱥᱮᱱ ᱵᱚᱱ ᱪᱟᱞᱟᱜᱼᱟ, ᱠᱟᱹᱴᱤᱡ ᱱᱟᱥᱮᱱᱟᱜ ᱵᱚᱱ ᱫᱮᱠᱷᱟᱣ ᱧᱚᱜ ᱟᱵᱚᱱᱟ᱾ ᱱᱚᱛᱮ ᱫᱚ ᱵᱟᱦᱨᱮ ᱥᱮᱫ ᱞᱮ ᱦᱮᱡ ᱞᱮᱱ ᱛᱟᱦᱮᱸᱫ, ᱫᱟᱜ ᱡᱚᱝ ᱥᱮᱫ᱾ ᱟᱪᱪᱷᱟ, ᱱᱚᱣᱟ ᱫᱚ ᱢᱮᱞᱟ ᱪᱟᱹᱞᱩ ᱟᱠᱟᱱᱟ᱾ ᱵᱚᱭᱦᱟ ᱠᱚ, ᱟᱯᱮ ᱠᱚᱦᱚᱸ ᱡᱩᱫᱤ ᱱᱚᱰᱮ ᱱᱚᱣᱟ ᱰᱩᱝᱨᱤ ᱫᱟᱬᱟᱱ ᱟᱨ ᱵᱟᱝ ᱢᱮᱞᱟ ᱫᱟᱬᱟᱱ ᱥᱟᱱᱟᱭᱮᱫ ᱯᱮ ᱠᱷᱟᱱ, ᱦᱮᱡ ᱫᱟᱲᱮᱭᱟᱜᱼᱟ ᱯᱮ᱾ ᱵᱚᱪᱷᱚᱨ ᱜᱮ ᱱᱚᱣᱟ ᱫᱚ ᱦᱩᱭᱩᱜ ᱠᱟᱱᱟ ᱥᱟᱠᱨᱟᱛ ᱯᱚᱨᱚᱵᱽ ᱨᱮ᱾ ᱢᱮᱱᱠᱷᱟᱱ ᱥᱟᱠᱨᱟᱛ ᱯᱚᱨᱚᱵᱽ ᱫᱚᱥᱟᱨ ᱦᱤᱞᱳᱜ ᱠᱷᱚᱱ, ᱡᱩᱫᱤ 14-15 ᱥᱟᱠᱨᱟᱛ ᱦᱩᱭᱮᱱ ᱠᱷᱟᱱ, 17 ᱠᱷᱚᱱᱟᱜ ᱱᱚᱣᱟ ᱫᱚ ᱢᱮᱞᱟ ᱥᱴᱟᱨᱴᱚᱜᱼᱟ᱾ 7 ᱫᱤᱱ ᱪᱟᱹᱞᱩ ᱠᱚᱜᱼᱟ᱾ ᱛᱚ ᱟᱹᱰᱤᱜᱟᱱ ᱦᱚᱲ ᱠᱚ ᱦᱤᱡᱩᱜᱼᱟ, ᱱᱚᱰᱮ ᱢᱮᱞᱟ ᱦᱩᱭᱩᱜᱼᱟ, ᱮᱱᱮᱡ ᱠᱚ ᱦᱩᱭᱩᱜᱼᱟ, ᱡᱟᱛᱨᱟ ᱦᱚᱸ ᱦᱩᱭᱩᱜ ᱠᱟᱱᱟ, ᱟᱹᱰᱤᱜᱟᱱ ᱢᱮᱞᱳᱰᱤ ᱠᱚᱦᱚᱸ ᱦᱩᱭᱩᱜ ᱠᱟᱱᱟ᱾ ᱟᱹᱰᱤ ᱥᱟᱸᱜᱮ ᱦᱚᱲ ᱠᱚ ᱦᱤᱡᱩᱜᱼᱟ ᱟᱨ ᱵᱩᱨᱩ ᱠᱚᱠᱚ ᱫᱮᱡᱚᱜᱼᱟ ᱟᱨ ᱨᱟᱹᱥᱠᱟᱹ ᱡᱚᱝᱟᱜᱼᱟ ᱠᱚ᱾ ᱛᱚ ᱡᱩᱫᱤ ᱟᱯᱮ ᱦᱚᱸ ᱱᱚᱝᱠᱟ ᱨᱟᱹᱥᱠᱟᱹ ᱥᱟᱱᱟᱭᱮᱫ ᱯᱮ ᱠᱷᱟᱱ ᱫᱚ, ᱛᱚ ᱵᱚᱪᱷᱚᱨ ᱜᱮ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ᱾